ᱡᱚᱦᱟᱨ᱾ ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱛᱚᱜ ᱱᱚᱣᱟ ᱵᱷᱤᱰᱤᱭᱳ ᱨᱮᱫᱚ ᱪᱟᱹᱛ ᱪᱟᱸᱫᱚ ᱠᱩᱱᱟᱹᱢᱤ ᱟᱥᱨᱚᱢ ᱵᱚᱸᱜᱟ ᱥᱟᱶᱛᱮ ᱞᱟᱹᱠᱷᱟᱹᱰᱤ ᱟᱹᱛᱩ ᱨᱮᱱᱟᱜ ᱛᱤᱱᱟᱹᱜ ᱜᱟᱱ ᱜᱩᱱ ᱜᱟᱵᱮ ᱠᱟᱛᱷᱟ ᱥᱟᱱᱟᱢ ᱠᱚᱧ ᱵᱟᱰᱟᱭ ᱦᱚᱪᱚ ᱯᱮ ᱛᱟᱵᱚᱱᱟ᱾ ᱞᱟᱹᱠᱷᱟᱹᱲᱤ ᱟᱹᱛᱩ᱾ ᱱᱚᱣᱟ ᱞᱟᱹᱠᱷᱟᱹᱲᱤ ᱟᱹᱛᱩ ᱫᱚ ᱡᱷᱟᱲᱠᱷᱚᱸᱰ ᱫᱤᱥᱚᱢ ᱯᱩᱨᱵᱤ ᱥᱤᱝᱵᱷᱩᱢ ᱡᱤᱞᱟ ᱨᱮᱱᱟᱜ ᱢᱟᱱᱠᱤᱥᱚᱞ ᱯᱳᱥᱴ ᱚᱯᱷᱤᱥ ᱰᱩᱢᱵᱟᱨᱤᱭᱟᱹ ᱛᱷᱟᱱᱟ ᱨᱮ ᱯᱟᱲᱟᱜ ᱠᱟᱱᱟ᱾ ᱱᱚᱣᱟ ᱞᱟᱹᱠᱷᱟᱹᱲᱤ ᱟᱹᱛᱩ ᱡᱟᱦᱟᱸᱭ ᱥᱩᱠᱷᱤᱭᱟᱹᱫᱤ ᱦᱚᱲ ᱥᱟᱞᱟᱜ ᱛᱟᱲᱟᱢ ᱛᱟᱲᱟᱢ ᱛᱮ ᱡᱩᱫᱤ ᱥᱮᱴᱮᱨᱚᱜ ᱟᱭ, ᱛᱚᱵᱮ ᱚᱱᱟ ᱞᱟᱹᱠᱷᱟᱹᱲᱤ ᱟᱹᱛᱩ ᱠᱷᱚᱱ ᱫᱚ ᱨᱩᱣᱟᱹᱲ ᱞᱚᱜᱚᱱ ᱵᱟᱭ ᱨᱮᱵᱮᱱᱟ᱾ ᱞᱟᱹᱠᱷᱟᱹᱲᱤ ᱟᱹᱛᱩ ᱪᱟᱹᱛ ᱪᱟᱸᱫᱚ ᱟᱥᱨᱚᱢ ᱵᱚᱸᱜᱟ ᱵᱩᱨᱩ ᱟᱹᱰᱤ ᱢᱟᱲᱟᱝ ᱠᱷᱚᱱ ᱠᱚ ᱠᱚᱨᱟᱣ ᱛᱚᱨᱟᱣ ᱢᱟᱱᱟᱣ ᱟᱹᱜᱩ ᱟᱠᱟᱫᱼᱟ᱾ ᱚᱱᱠᱟᱜᱮ ᱱᱤᱭᱟᱹ ᱫᱷᱟᱣ ᱱᱚᱣᱟ 2023 ᱤᱝᱨᱮᱡᱤ ᱢᱟᱦᱟ ᱢᱟᱹᱦᱤᱛ 5-6 ᱮᱯᱨᱤᱞ ᱡᱟᱠ ᱡᱚᱢᱚᱠ ᱡᱟᱣ ᱥᱮᱨᱢᱟ ᱠᱷᱚᱱ ᱟᱹᱰᱤ ᱨᱟᱹᱥᱠᱟᱹ ᱜᱮ ᱦᱩᱭ ᱥᱟᱹᱛ ᱮᱱᱟ ᱵᱚᱸᱜᱟ ᱵᱩᱨᱩ᱾ ᱟᱨᱦᱚᱸ ᱱᱚᱝᱠᱟ ᱜᱮ ᱠᱟᱞᱚᱢ ᱥᱟᱛᱚᱢ ᱫᱤᱱᱟᱹᱢ ᱦᱩᱭ ᱟᱠᱟ ᱛᱟᱦᱮᱸ ᱠᱚᱜᱼᱟ᱾ ᱱᱚᱣᱟ ᱞᱟᱹᱠᱷᱟᱹᱰᱤ ᱪᱟᱹᱛ ᱪᱟᱸᱫᱚ ᱟᱥᱨᱚᱢ ᱵᱚᱸᱜᱟ ᱨᱮ ᱵᱤᱦᱟᱨ, ᱵᱮᱝᱜᱚᱞ, ᱳᱰᱤᱥᱟ ᱪᱮ ᱟᱵᱚ ᱡᱷᱟᱲᱠᱷᱚᱸᱰ ᱨᱮᱱᱟᱜ ᱟᱹᱰᱤ ᱟᱭᱢᱟ ᱥᱟᱺᱜᱤᱧ ᱥᱟᱺᱜᱤᱧ ᱠᱚᱪᱟ ᱠᱚᱪᱤ ᱡᱟᱭᱜᱟ ᱠᱷᱚᱱ ᱠᱚ ᱥᱮᱴᱮᱨ ᱞᱮᱱᱟ᱾ ᱚᱠᱚᱭ ᱫᱚ ᱫᱩᱠ ᱡᱟᱞᱟᱛᱮ ᱟᱨ ᱚᱠᱚᱭ ᱫᱚ ᱵᱚᱸᱜᱟ ᱵᱩᱨᱩ ᱠᱚᱣᱟᱜ ᱥᱚᱛ ᱥᱟᱹᱨᱤ ᱧᱮᱞ ᱠᱟᱛᱮ ᱨᱟᱹᱥᱠᱟᱹ ᱥᱟᱛᱞᱟᱜ ᱛᱮ ᱵᱚᱸᱜᱟ ᱵᱩᱨᱩ ᱠᱚ ᱯᱮᱨᱮᱡ ᱩᱢᱟᱹᱲ ᱵᱟᱠᱷᱨᱟ ᱛᱮ ᱞᱚᱢᱵᱟ ᱡᱤᱞᱤᱧ ᱞᱟᱭᱤᱱ ᱛᱟᱦᱮᱸ ᱠᱟᱱᱟ᱾ ᱨᱮᱸᱜᱮᱡ ᱠᱤᱥᱟᱹᱬ ᱦᱩᱰᱤᱧ ᱢᱟᱨᱟᱝ ᱵᱷᱮᱫᱽᱵᱷᱟᱣ ᱵᱟᱝ ᱛᱟᱦᱮᱸ ᱠᱟᱱᱟ᱾ ᱞᱟᱹᱠᱷᱟᱹᱲᱤ ᱟᱥᱨᱚᱢ ᱵᱚᱸᱜᱟ ᱠᱩᱢᱩᱴ ᱠᱚᱲᱟ ᱠᱚᱣᱟᱜ ᱡᱩᱢᱤᱫ ᱱᱩᱱᱟᱹᱜ ᱱᱟᱯᱟᱭ ᱵᱮᱵᱷᱟᱨ ᱤᱧᱟᱹᱜ ᱢᱮᱫ ᱛᱮ ᱤᱧ ᱫᱩᱧ ᱧᱮᱞ ᱟᱱᱟ᱾ ᱚᱱᱟ ᱟᱥᱨᱚᱢ ᱜᱟᱲ ᱵᱚᱸᱜᱟ ᱵᱩᱨᱩ ᱨᱮᱱᱟᱜ ᱮᱛᱚᱦᱚᱵ ᱢᱟᱦᱟ, ᱡᱟᱦᱟᱸ ᱫᱚ ᱤᱝᱨᱮᱡᱤ ᱢᱟᱦᱟᱢᱮᱫ 5/4/2023 ᱨᱮᱱᱟᱜ ᱥᱮᱛᱟᱜ 7 ᱵᱟᱡᱟ ᱚᱠᱛᱚ ᱠᱷᱚᱱ ᱵᱚᱸᱜᱟ ᱵᱩᱨᱩ ᱮᱛᱚᱦᱚᱵ ᱛᱟᱦᱮᱸ ᱠᱟᱱᱟ᱾ 12 ᱵᱟᱡᱟ ᱵᱚᱸᱜᱟ ᱥᱟᱨᱮᱡ ᱡᱚᱢ ᱦᱟᱹᱴᱤᱧ ᱟᱨ 3 ᱵᱟᱡᱟ ᱚᱠᱛᱚ ᱠᱷᱚᱱ ᱞᱟᱠᱪᱟᱨ ᱮᱱᱮᱡ ᱥᱮᱨᱮᱧ ᱛᱟᱦᱮᱸ ᱠᱟᱱᱟ᱾ ᱚᱱᱠᱟᱜᱮ ᱫᱚᱥᱟᱨ ᱦᱤᱞᱳᱜ, ᱢᱮᱱᱫᱚ ᱤᱝᱨᱮᱡᱤ ᱢᱟᱦᱟᱢᱮᱫ 6/4/2023, ᱢᱟᱲᱟᱝ ᱦᱤᱞᱳᱜ ᱞᱮᱠᱟᱜᱮ ᱛᱟᱦᱮᱸ ᱠᱟᱱᱟ ᱱᱮᱣᱛᱟ ᱯᱮᱲᱟ ᱠᱚ ᱟᱛᱟᱝ ᱫᱟᱨᱟᱢ ᱞᱟᱹᱜᱤᱫ ᱞᱟᱠᱪᱟᱨ ᱮᱱᱮᱡ ᱥᱮᱨᱮᱧ ᱥᱟᱶᱛᱮ ᱛᱟᱦᱮᱸ ᱠᱟᱱᱟ᱾ ᱱᱚᱜᱼᱚᱭ ᱱᱚᱝᱠᱟ ᱞᱟᱹᱠᱷᱟᱹᱲᱤ ᱟᱹᱛᱩ ᱨᱮᱱᱟᱜ ᱪᱟᱹᱛ ᱪᱟᱸᱫᱚ ᱟᱥᱨᱚᱢ ᱵᱚᱸᱜᱟ ᱵᱩᱨᱩ ᱨᱮ ᱚᱠᱛᱚ ᱠᱚ ᱦᱩᱸᱰᱟᱹ ᱦᱟᱹᱴᱤᱧ ᱛᱟᱦᱮᱸ ᱠᱟᱱ ᱛᱟᱵᱚᱱᱟ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱵᱚᱸᱜᱟ ᱵᱩᱨᱩ ᱠᱚ ᱤᱫᱤ ᱠᱟᱛᱮ ᱠᱟᱛᱷᱟ ᱢᱮᱱ ᱞᱮᱠᱷᱟᱱ ᱤᱧ ᱠᱷᱚᱱ ᱵᱟᱹᱲᱛᱤ ᱟᱯᱮ ᱥᱟᱱᱟᱢ ᱠᱚᱯᱮ ᱵᱟᱲᱟᱭ ᱟᱠᱟᱫ ᱛᱟᱵᱚᱱᱟ ᱡᱮ ᱟᱵᱚᱨᱮᱱ ᱵᱚᱸᱜᱟ ᱵᱩᱨᱩ ᱴᱷᱮᱱ ᱫᱚ ᱱᱩᱱᱟᱹᱜ ᱫᱟᱲᱮ ᱢᱮᱱᱟᱜᱼᱟ, ᱱᱩᱱᱟᱹᱜ ᱫᱟᱲᱮ ᱢᱮᱱᱟᱜᱼᱟ᱾ ᱵᱚᱸᱜᱟ ᱵᱩᱨᱩ ᱠᱚᱣᱟᱜ ᱛᱷᱩᱢ ᱫᱟᱲᱮ ᱛᱮ ᱟᱵᱚᱨᱮᱱ ᱵᱤᱨ ᱵᱟᱱᱴᱟ ᱠᱚᱣᱟᱜ ᱛᱤ ᱛᱮ ᱱᱚᱣᱟ ᱫᱤᱥᱚᱢ ᱫᱩᱜ ᱵᱟᱧᱪᱟᱣ ᱢᱮᱱᱟᱜ ᱟᱠᱟᱫ᱾ ᱚᱱᱟ ᱫᱤᱥᱚᱢ ᱨᱮᱜᱮ ᱟᱵᱚ ᱥᱟᱱᱟᱢ ᱵᱚᱸᱜᱟ ᱵᱩᱨᱩ ᱠᱚᱣᱟᱜ ᱟᱹᱥᱤᱥ ᱛᱮ ᱵᱩᱜᱤ ᱟᱨ ᱱᱟᱯᱟᱭ ᱨᱮ ᱢᱮᱱᱟᱜ ᱟᱠᱟᱫ ᱵᱚᱱᱟ᱾ ᱢᱮᱱᱠᱷᱟᱱ ᱱᱚᱣᱟ ᱵᱩᱜᱤ ᱱᱟᱯᱟᱭ ᱵᱮᱲᱟ ᱨᱮ ᱟᱯᱟᱱ ᱟᱹᱯᱤᱱ ᱵᱟᱹᱲᱤᱡ ᱵᱟᱹᱰᱩ ᱛᱮᱜᱮ ᱵᱚ ᱜᱩᱨᱞᱟᱹᱣ ᱮᱴᱟᱜᱚᱜ ᱠᱟᱱᱟ᱾ ᱮᱴᱟᱜ ᱦᱚᱲᱟᱜ ᱠᱩᱪᱤᱛ ᱰᱟᱦᱟᱨ ᱛᱮᱜᱮ ᱵᱚ ᱥᱩᱸᱫᱩᱡ ᱥᱚᱜᱮ ᱵᱚᱞᱚᱱ ᱠᱟᱱᱟ᱾ ᱢᱟᱱᱦᱟᱜ ᱩᱭᱦᱟᱹᱨ ᱯᱮ, ᱢᱟᱱᱦᱟᱜ ᱪᱤᱱᱛᱟᱹᱭ ᱯᱮ᱾ ᱢᱮᱱᱠᱷᱟᱱ ᱚᱱᱮ ᱦᱤᱱᱫᱤ ᱛᱮᱠᱚ ᱢᱮᱱ ᱟᱠᱟᱫ, "ᱥᱟᱵᱠᱟ ᱢᱟᱞᱤᱠ ᱮᱠ ᱦᱮ", ᱢᱟᱨᱟᱝ ᱵᱩᱨᱩ, ᱤᱥᱥᱚᱨ, ᱟᱞᱞᱟ, ᱤᱱᱟᱹᱜᱮ ᱥᱟᱵᱠᱟ ᱢᱟᱞᱤᱠ ᱮᱠ ᱦᱮ᱾ ᱵᱚᱸᱜᱟ ᱵᱩᱨᱩ ᱫᱚ ᱤᱱᱠᱩ ᱜᱮ ᱟᱨ ᱤᱱᱟᱹᱜᱮ᱾ ᱡᱟᱦᱟᱸ ᱞᱮᱠᱟ ᱢᱟᱨᱟᱝ ᱵᱩᱨᱩ, ᱤᱥᱥᱚᱨ, ᱟᱞᱞᱟ, ᱤᱱᱟᱹᱜᱮ᱾ ᱵᱟᱵᱟ ᱢᱮᱱ ᱞᱮᱠᱷᱟᱱ, ᱯᱤᱛᱟ ᱢᱮᱱ ᱞᱮᱠᱷᱟᱱ, ᱯᱷᱟᱫᱟᱨ ᱢᱮᱱ ᱞᱮᱠᱷᱟᱱ ᱤᱝᱞᱤᱥ ᱛᱮ, ᱤᱱᱟᱹᱜᱮ᱾ ᱟᱭᱳ ᱢᱮᱱ ᱞᱮᱠᱷᱟᱱ, ᱢᱟᱫᱟᱨ ᱢᱮᱱ ᱞᱮᱠᱷᱟᱱ ᱩᱲᱤᱭᱟᱹ ᱛᱮ, ᱢᱟ ᱦᱤᱱᱫᱤ ᱛᱮ ᱢᱮᱱ ᱞᱮᱠᱷᱟᱱ, ᱤᱱᱟᱹᱜᱮ᱾ ᱴᱷᱤᱠ ᱱᱚᱜᱼᱚ ᱱᱚᱝᱠᱟᱱ ᱟᱯᱟᱱ ᱟᱹᱯᱤᱱᱟᱜ ᱨᱚᱲ ᱢᱮᱱᱟᱜᱼᱟ, ᱚᱱᱠᱟᱜᱮ ᱟᱯᱟᱱ ᱟᱹᱯᱤᱱᱟᱜ ᱫᱷᱚᱨᱚᱢ ᱰᱟᱦᱟᱨ ᱦᱚᱸ ᱛᱟᱵᱚᱱ ᱢᱮᱱᱟᱜ ᱟᱠᱟᱫᱼᱟ᱾ ᱟᱵᱚ ᱫᱚ ᱟᱵᱚᱣᱟᱜ ᱰᱟᱦᱟᱨ ᱞᱮᱠᱟᱛᱮ ᱟᱵᱚᱨᱮᱱ ᱵᱚᱸᱜᱟ ᱵᱩᱨᱩ ᱥᱮᱵᱟ, ᱵᱚᱸᱜᱟ ᱵᱩᱨᱩ ᱟᱯᱱᱟᱨ ᱞᱮᱠᱟᱛᱮ ᱦᱩᱭᱩᱜ ᱞᱮᱠ ᱠᱟᱱᱟ᱾ ᱟᱹᱠᱤᱞ ᱵᱟᱹᱲᱛᱤ ᱠᱟᱛᱮ ᱞᱟᱭᱼᱞᱟᱠᱪᱟᱨ ᱚᱫᱚᱞ ᱵᱚᱫᱚᱞ ᱫᱚᱨᱠᱟᱨ ᱵᱟᱝ ᱠᱟᱱᱟ᱾ ᱚᱱᱟᱛᱮ ᱱᱚᱣᱟ ᱠᱟᱛᱷᱟ ᱠᱚ ᱩᱭᱦᱟᱹᱨ ᱫᱚᱦᱚ ᱞᱟᱹᱜᱤᱫ ᱟᱨ ᱠᱟᱹᱢᱤ ᱞᱟᱦᱟᱱᱛᱤ ᱞᱮᱠᱟᱛᱮ ᱞᱟᱹᱠᱷᱟᱹᱭᱰᱤ ᱟᱥᱨᱚᱢ ᱵᱚᱸᱜᱟ ᱵᱩᱨᱩ ᱫᱤᱥᱚᱢ ᱦᱚᱲ ᱠᱚ ᱵᱟᱲᱟᱭ ᱚᱪᱚ ᱨᱮᱱᱟᱜ ᱪᱷᱤᱛᱤᱭᱟᱹ ᱥᱟᱠᱟᱢ ᱨᱮᱦᱚᱸ ᱚᱞ ᱟᱠᱟᱨ ᱛᱮ ᱠᱟᱛᱷᱟ ᱱᱚᱣᱟ ᱠᱷᱚᱫᱟ ᱫᱚᱦᱚ ᱟᱠᱟᱱᱟ᱾ ᱮᱴᱟᱜ ᱫᱷᱚᱨᱚᱢ ᱵᱚᱸᱜᱟ ᱵᱟᱵᱚᱱ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱦᱟᱯᱲᱟᱢ ᱠᱚᱣᱟᱜ ᱦᱚᱨ ᱰᱟᱦᱟᱨ ᱵᱟᱵᱚᱱ ᱫᱚᱱ ᱯᱟᱨᱚᱢᱟ, ᱥᱟᱱᱟᱢ ᱢᱟᱹᱱᱢᱤ ᱫᱷᱚᱨᱚᱢ ᱦᱚᱨ ᱛᱮᱵᱚᱱ ᱯᱟᱨᱚᱢ ᱪᱟᱞᱟᱜ ᱢᱟ᱾ ᱛᱚᱵᱮ ᱥᱟᱱᱟᱢ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱣᱟ ᱠᱟᱛᱷᱟ ᱨᱮᱱᱟᱜ ᱜᱩᱱ ᱜᱟᱵᱮ ᱚᱱᱛᱚᱨ ᱨᱮ ᱛᱟᱹᱯᱩᱜ ᱠᱟᱛᱮ ᱫᱮ ᱡᱩᱢᱤᱫ ᱠᱟᱛᱮ ᱵᱚ ᱞᱟᱦᱟᱱᱛᱤᱜ ᱢᱟ᱾ ᱟᱨᱦᱚᱸ ᱦᱤᱡᱩᱜ ᱠᱟᱱ ᱥᱮᱨᱢᱟ ᱦᱚᱸ ᱱᱚᱝᱠᱟ ᱜᱮ ᱦᱟᱡᱟᱨ ᱦᱟᱡᱟᱨ ᱥᱚᱝᱠᱷᱟ ᱨᱮ ᱦᱚᱲ ᱥᱮᱴᱮᱨ ᱠᱟᱛᱮ ᱱᱟᱭᱛᱮ ᱱᱟᱯᱟᱭ ᱛᱮ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱚᱢᱟ᱾ ᱢᱟ ᱮᱱᱠᱷᱟᱱ ᱱᱤᱛᱚᱜᱟᱜ ᱱᱚᱣᱟ ᱵᱷᱤᱰᱤᱭᱳ ᱨᱮᱫᱚ ᱱᱤᱝᱠᱟᱹ ᱫᱷᱟᱨᱟ ᱜᱮ᱾ ᱟᱨᱦᱚᱸ ᱩᱥᱟᱹᱨᱟ ᱫᱚᱲᱦᱟ ᱵᱷᱤᱰᱤᱭᱳ ᱨᱮ ᱧᱟᱯᱟᱢ ᱦᱩᱭᱩᱜ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱤᱧᱟᱹᱜ ᱠᱟᱛᱷᱟ ᱰᱩᱜᱤ ᱚᱠᱛᱚ ᱨᱮ ᱟᱵᱚᱨᱮᱱ ᱥᱟᱱᱟᱢ ᱵᱚᱸᱜᱟ ᱵᱩᱨᱩ ᱦᱟᱯᱲᱟᱢ ᱠᱚ ᱟᱨ ᱵᱟᱝ ᱚᱞ ᱤᱱᱰᱤᱭᱟ ᱥᱟᱨᱱᱟ ᱫᱷᱚᱨᱚᱢ ᱥᱮᱢᱮᱫ ᱟᱥᱲᱟ ᱨᱮᱱ ᱞᱟᱹᱠᱷᱟᱹᱲᱤ ᱠᱚᱢᱤᱴᱤ ᱥᱟᱶᱛᱮ ᱟᱯᱮ ᱥᱟᱱᱟᱢ ᱠᱚ ᱫᱮ ᱫᱚᱲᱦᱟ ᱛᱮ ᱡᱚᱦᱟᱨ᱾